ᱥᱟᱱᱟᱢ ᱠᱚ ᱡᱚᱦᱟᱨ ᱜᱮ ᱟᱨ ᱢᱤᱫᱴᱟᱝ ᱱᱟᱭᱟ ᱵᱞᱚᱜ ᱵᱷᱤᱰᱤᱭᱳ ᱨᱮ᱾ ᱛᱮᱦᱮᱧ ᱫᱚ ᱵᱞᱚᱜ ᱥᱴᱟᱨᱴ ᱦᱩᱭᱩᱜ ᱠᱟᱱᱟ ᱢᱟᱨᱤᱱ ᱰᱨᱟᱭᱤᱵᱷ, ᱢᱟᱨᱤᱱ ᱰᱨᱟᱭᱤᱵᱷ ᱨᱳᱰ ᱠᱷᱚᱱ᱾ ᱱᱚᱰᱮ ᱠᱟᱹᱴᱤᱡ ᱵᱨᱮᱠᱯᱷᱟᱥᱴ ᱞᱟᱹᱜᱤᱫ ᱦᱮᱡ ᱦᱩᱭ ᱠᱟᱱᱟ᱾ Dada JMM identified by Truecaller. ᱱᱚᱰᱮ ᱩᱰᱩᱯᱤ ᱨᱮᱞᱮ, ᱩᱰᱩᱯᱤ᱾ ᱱᱚᱜᱼᱚᱭ ᱱᱤᱛᱚᱜ ᱢᱮᱱᱩ ᱠᱟᱨᱰ ᱧᱮᱞ ᱦᱩᱭᱩᱜ ᱠᱟᱱᱟ ᱟᱨ ᱚᱰᱟᱨ ᱦᱩᱭᱩᱜ ᱠᱟᱱᱟ᱾ ᱱᱤᱛᱚᱜ ᱰᱚᱥᱟ ᱦᱮᱡ ᱮᱱᱟ᱾ ᱱᱟᱥᱛᱟ ᱠᱚ ᱦᱩᱭᱱᱟ᱾ ᱤᱧ ᱫᱚ ᱵᱟᱦᱨᱮ ᱥᱮᱫ ᱤᱧ ᱚᱰᱚᱝ ᱮᱱᱟ ᱱᱤᱛᱚᱜ ᱱᱟᱥᱛᱟ ᱠᱚ ᱦᱩᱭ ᱵᱟᱲᱟ ᱠᱟᱛᱮ᱾ ᱟᱨ ᱟᱨᱚ ᱠᱚᱫᱚ ᱱᱟᱦᱟᱜ ᱟᱹᱣᱨᱤ ᱠᱚ ᱚᱰᱚᱝᱚᱜᱼᱟ, ᱚᱱᱟ ᱢᱟᱲᱟᱝ ᱨᱮ ᱢᱮᱱᱟᱜ ᱠᱚᱣᱟ᱾ ᱚᱱᱟ ᱢᱟᱲᱟᱝ ᱨᱮ ᱵᱤᱱᱫᱟᱞ ᱢᱚᱞ ᱢᱮᱱᱟᱜᱼᱟ, ᱯᱷᱤᱨ ᱡᱩᱰᱤᱭᱳ ᱢᱮᱱᱟᱜᱼᱟ᱾ ᱟᱨ ᱱᱚᱜᱼᱚ ᱱᱟ ᱨᱳᱰ ᱥᱟᱭᱤᱰ ᱠᱚᱨᱮ ᱤᱧ ᱫᱚ ᱱᱤᱛᱚᱜ ᱤᱧ ᱛᱤᱸᱜᱩ ᱟᱠᱟᱱᱟ, ᱠᱟᱹᱴᱤᱡ ᱫᱟᱬᱟ ᱵᱟᱲᱟᱭ ᱠᱟᱱᱟ᱾ ᱛᱚ ᱴᱷᱤᱠ ᱜᱮᱭᱟ, ᱱᱟᱦᱟᱜ ᱛᱮᱦᱮᱧ ᱚᱠᱟ ᱥᱮᱱ ᱵᱚᱱ ᱪᱟᱞᱟᱜ ᱠᱟᱱᱟ, ᱧᱮᱞ ᱟᱵᱚᱱ ᱵᱷᱤᱰᱤᱭᱳ ᱨᱮ ᱡᱟᱦᱟᱸ ᱴᱟᱭᱤᱢ ᱟᱵᱚᱱ ᱪᱟᱞᱟᱜ ᱛᱟᱵᱚᱱ᱾ ᱱᱤᱛᱚᱜ ᱫᱚ ᱤᱧ ᱟᱨ ᱞᱟᱞᱩ ᱞᱤᱧ ᱴᱨᱟᱭ ᱮᱫᱟ ᱠᱟᱹᱴᱤᱡ ᱥᱮᱞᱯᱷᱤ ᱥᱴᱤᱠ ᱛᱮ ᱪᱮᱫ ᱞᱮᱠᱟ ᱵᱷᱤᱰᱤᱭᱳ ᱦᱤᱡᱩᱜ ᱠᱟᱱ ᱛᱟᱹᱞᱤᱧᱟ᱾ ᱴᱷᱤᱠ ᱜᱮᱭᱟ ᱛᱚᱵᱮ, ᱪᱚᱞᱚ ᱢᱟ ᱵᱚᱱᱫᱚ ᱛᱟᱞᱟᱝ ᱢᱮ᱾ ᱪᱟᱱᱰᱤᱞ ᱦᱟᱴ ᱥᱮᱱ ᱦᱮᱡ ᱦᱩᱭ ᱠᱟᱱᱟ ᱫᱟᱬᱟᱱ᱾ ᱧᱮᱞ ᱟᱵᱚᱱ ᱪᱟᱱᱰᱤᱞ ᱦᱟᱴ ᱛᱮᱦᱮᱧ ᱛᱤᱱᱟᱹᱜ ᱵᱷᱤᱲ ᱠᱟᱱᱟ᱾ ᱱᱚᱣᱟ ᱠᱚᱨᱮ ᱦᱟᱴ ᱛᱟᱞᱮ, ᱪᱟᱱᱰᱤᱞ ᱦᱟᱴ ᱠᱟᱱᱟ ᱱᱚᱣᱟ ᱫᱚ, ᱯᱩᱨᱟᱹ ᱵᱷᱤᱲ᱾ ᱟᱨ ᱟᱭᱩᱥ ᱛᱟᱹᱠᱤᱱ ᱠᱤᱱ ᱦᱮᱡ ᱟᱠᱟᱱᱟ ᱱᱟᱦᱟᱜ ᱚᱠᱟ ᱥᱮᱱ ᱨᱮ, ᱧᱮᱞ ᱠᱤᱱ ᱦᱩᱭᱩᱜᱼᱟ᱾ ᱪᱚᱞᱚ ᱛᱚᱵᱮ ᱪᱟᱞᱟᱜ ᱟᱵᱚᱱ, ᱯᱟᱱᱛᱮ ᱠᱤᱱᱟ ᱵᱚᱱ᱾ ᱟᱨ ᱧᱟᱢ ᱟᱠᱟᱫ ᱠᱤᱱᱟᱹᱧ ᱟᱭᱩᱥ ᱛᱟᱹᱠᱤᱱ, ᱩᱱᱠᱤᱱ ᱫᱚ ᱱᱟᱜ ᱵᱟᱹᱠᱤᱱ ᱧᱮᱞ ᱟᱠᱟᱫᱤᱧᱟ ᱤᱧ ᱫᱚ ᱱᱟᱜ᱾ ᱪᱮᱫ ᱞᱮᱠᱟ ᱨᱤᱭᱮᱠᱥᱚᱱ ᱟᱹᱠᱤᱱ ᱧᱮᱞ ᱠᱟᱛᱮ᱾ ᱪᱚᱞᱚ᱾ ᱦᱟᱭ᱾ ᱪᱮᱫ ᱮᱢ ᱡᱚᱢᱟ ᱪᱮᱫ? ᱮᱠᱞᱟ ᱜᱮ ᱦᱮᱡ ᱮᱱᱟ? ᱪᱮᱫ ᱡᱚᱢᱟᱢ ᱪᱷᱩᱴᱩ? ᱦᱮᱸ᱾ ᱵᱟᱭ ᱵᱟᱭ᱾ ᱴᱷᱤᱠ ᱜᱮᱭᱟ, ᱦᱤᱡᱩᱜ ᱵᱤᱱ᱾ ᱦᱟᱴ ᱠᱷᱚᱱ ᱫᱚᱧ ᱨᱩᱣᱟᱹᱲ ᱮᱱᱟ᱾ ᱛᱮᱦᱮᱧ ᱨᱮᱱᱟᱜ ᱪᱟᱱᱰᱤᱞ ᱦᱟᱴ ᱫᱚ ᱫᱚᱢᱮ ᱵᱷᱤᱲ ᱜᱮ ᱛᱟᱦᱮᱸ ᱞᱮᱱᱟ᱾ ᱚᱠᱟ ᱞᱮᱠᱟ ᱨᱮᱪᱚᱝ ᱛᱮᱦᱮᱧ ᱫᱚ ᱫᱚᱢᱮ ᱜᱮ ᱵᱷᱤᱲᱟ᱾ ᱛᱚ ᱴᱷᱤᱠ ᱜᱮᱭᱟ, ᱪᱚᱞᱚ ᱛᱚᱵᱮ ᱱᱟᱜ ᱧᱮᱞᱮᱫ ᱵᱚᱱ ᱚᱠᱟ ᱥᱮᱫ ᱪᱟᱞᱟᱜ ᱠᱟᱱᱟ᱾ ᱟᱨ ᱱᱤᱛᱚᱜ ᱫᱚ ᱦᱮᱡ ᱦᱩᱭ ᱠᱟᱱᱟ ᱥᱮᱞᱩᱱ᱾ ᱱᱚᱰᱮ ᱱᱟᱦᱟᱜ ᱩᱵ ᱵᱚ ᱜᱮᱫᱚᱜᱼᱟ᱾ ᱟᱨ ᱚᱠᱟ ᱞᱮᱠᱟᱱ ᱥᱴᱟᱭᱤᱞ ᱛᱮᱵᱚ ᱩᱵ ᱵᱚ ᱜᱮᱫᱚᱜᱼᱟ, ᱧᱮᱞᱟᱵᱚᱱ ᱱᱟᱦᱟᱜ᱾ ᱤᱧ ᱢᱟ ᱵᱷᱤᱰᱤᱭᱳ ᱴᱟᱧ ᱮᱢᱟᱜ ᱠᱟᱱᱟ ᱞᱟᱦᱟᱨᱮ, ᱚᱱᱟ ᱥᱴᱟᱭᱤᱞ ᱛᱤᱧ ᱜᱮᱫ ᱮᱱᱟ᱾ ᱠᱟᱹᱢᱤ ᱠᱷᱚᱱ ᱫᱚ ᱚᱲᱟᱜ ᱤᱧ ᱦᱮᱡ ᱮᱱᱟ᱾ ᱯᱩᱨᱟᱹᱭ ᱨᱟᱹᱜᱤ ᱠᱟᱱᱟ ᱛᱮᱦᱮᱧ᱾ ᱟᱞᱮ ᱪᱷᱳᱴᱩ ᱛᱟᱞᱮ ᱫᱚᱢᱮ ᱵᱚᱫᱢᱟᱥ ᱠᱟᱱᱟᱭ, ᱢᱟᱢᱤ ᱜᱮ ᱫᱟᱞᱮ ᱠᱟᱱᱟᱭ᱾ ᱪᱤᱠᱟᱹᱭᱮᱱᱟ ᱪᱷᱳᱴᱩ, ᱪᱮᱫ ᱞᱟᱹᱜᱤᱫ ᱫᱟᱞᱮ ᱠᱟᱱᱟ? ᱪᱮᱫ ᱞᱟᱹᱜᱤᱫ ᱫᱟᱞᱮ ᱠᱟᱱᱟ ᱭᱟ ᱢᱟᱢᱤ ᱜᱮ ᱫᱚ? ᱨᱟᱢᱯᱷᱟ᱾ ᱦᱮᱸ ᱛᱚ ᱵᱟᱹᱵᱩ᱾ ᱦᱮᱸ᱾ ᱟᱨ ᱱᱤᱛᱚᱜ ᱫᱚ ᱵᱷᱤᱰᱤᱭᱳ ᱵᱚᱱ ᱢᱩᱪᱟᱹᱫᱟ᱾ ᱱᱚᱣᱟ ᱵᱷᱤᱰᱤᱭᱳ ᱫᱚ ᱱᱚᱰᱮ ᱜᱮ ᱢᱩᱪᱟᱹᱫᱟ᱾ ᱧᱟᱯᱟᱢ ᱵᱚᱱ ᱱᱮᱠᱥᱴ ᱵᱷᱤᱰᱤᱭᱳ ᱨᱮ᱾